ᱡᱚᱦᱟᱨ ᱜᱮ ᱜᱟᱛᱮ ᱠᱚ, ᱤᱧ ᱜᱮ ᱯᱷᱨᱟᱱᱥᱤᱥ ᱡᱮᱵᱤᱭᱟᱨ, ᱟᱨ ᱟᱯᱮ ᱱᱚᱣᱟ ᱯᱷᱨᱟᱱᱥᱤᱥ ᱡᱮᱵᱤᱭᱟᱨ ᱤᱭᱩᱴᱩᱵᱽ ᱪᱮᱱᱮᱞ ᱨᱮ ᱟᱯᱮ ᱥᱮᱫ ᱠᱷᱚᱱ ᱡᱚᱛᱚ ᱠᱚ ᱡᱚᱦᱟᱨ᱾ ᱞᱮ ᱪᱟᱞᱟᱜ ᱠᱟᱱᱟ ᱰᱟᱹᱵᱽᱨᱟᱹᱜ ᱜᱟᱰᱟ ᱛᱮ᱾ ᱢᱚᱝᱜᱚᱞ, ᱤᱧ, ᱚᱡᱚᱭ, ᱚᱡᱚᱭ ᱠᱮᱨᱠᱮᱴᱟ᱾ ᱧᱮᱞ ᱛᱟᱵᱚᱱ ᱯᱮ, ᱢᱳᱵᱟᱭᱤᱞ ᱨᱮ ᱜᱟᱞᱢᱟᱨᱟᱜ ᱠᱟᱱ ᱛᱟᱵᱚᱱᱟ᱾ ᱟᱹᱛᱩ ᱫᱚ ᱱᱚᱜᱼᱚ ᱱᱚᱝᱠᱟ ᱛᱟᱞᱮ᱾ ᱟᱨ ᱱᱚᱜᱼᱚ ᱱᱚᱝᱠᱟ ᱚᱲᱟᱜ ᱫᱚ ᱱᱚᱜᱼᱚ ᱱᱚᱝᱠᱟ᱾ ᱚᱲᱟᱜ ᱟᱹᱛᱩ ᱠᱷᱚᱱ ᱫᱚᱞᱮ ᱩᱰᱩᱠ ᱮᱱᱟ ᱱᱤᱛᱚᱜ ᱫᱚ᱾ ᱟᱞᱮ ᱟᱹᱛᱩ ᱯᱮ ᱵᱚᱞᱚ ᱞᱮᱱᱠᱷᱟᱱ ᱩᱰᱩᱠᱚᱜ ᱨᱮᱭᱟᱜ ᱡᱟᱭᱜᱟ ᱜᱮ ᱵᱟᱝ, ᱡᱚᱲᱟᱣ ᱡᱚᱲᱟᱣ ᱜᱮ ᱠᱩᱞᱦᱤ ᱢᱮᱱᱟᱜᱼᱟ᱾ ᱵᱟᱦᱨᱮ ᱥᱮᱫ ᱩᱰᱩᱠᱚᱜ ᱞᱟᱹᱜᱤᱫ ᱦᱚᱸ ᱟᱹᱰᱤ ᱢᱩᱥᱠᱤᱞ ᱜᱮᱭᱟ᱾ ᱟᱨ ᱱᱚᱛᱮ ᱚᱠᱟ ᱥᱮᱫ ᱪᱟᱞᱟᱣᱮᱱ ᱛᱟᱞᱮᱭᱟ ᱢᱤᱫᱴᱮᱡ᱾ कहाँ से आते हैं ये? ᱞᱟᱡᱟᱣ ᱮᱱᱟᱭ, ᱞᱟᱡᱟᱣ ᱮᱱ ᱛᱟᱵᱚᱱᱟᱭ᱾ ᱢᱮᱱᱫᱟᱭ, "ᱦᱟᱹᱨ ᱛᱟᱹᱨᱠᱤ", ᱟᱨ ᱱᱚᱜᱼᱚᱭ ᱱᱚᱛᱮ ᱴᱟᱹᱝᱠᱤ ᱠᱚ ᱵᱮᱱᱟᱣ ᱠᱟᱫᱟ ᱱᱮᱥ ᱜᱮ᱾ ᱛᱟᱞᱟ ᱢᱮᱱᱟᱜ ᱠᱚᱣᱟ ᱥᱟᱱᱟᱢ ᱠᱚ, ᱪᱮᱞᱮ ᱠᱚ, ᱟᱨ ᱥᱟᱱᱟᱢ ᱢᱤᱫ ᱜᱮ ᱜᱷᱚᱴᱟᱞᱟ᱾ ᱠᱚᱞᱚᱱᱤ ᱠᱚ, ᱚᱠᱚᱭ ᱠᱚᱣᱟᱜ ᱫᱚ ᱯᱩᱨᱟᱹᱣ ᱮᱱᱟ, ᱚᱠᱚᱭ ᱠᱚᱣᱟᱜ ᱫᱚ ᱵᱟᱝ ᱯᱩᱨᱟᱹᱜ ᱠᱟᱱᱟ, ᱰᱷᱟᱹᱞᱟᱹᱭ ᱦᱚᱸ ᱵᱟᱝ ᱦᱩᱭ ᱫᱟᱲᱮᱭᱟᱜ ᱠᱟᱱᱟ᱾ ᱢᱩᱠᱷᱤᱭᱟᱹ ᱥᱚᱨᱯᱚᱧᱪ ᱠᱚ ᱡᱚᱢ ᱯᱚᱭᱥᱟ ᱠᱚ ᱜᱷᱚᱴᱟᱞᱟᱭ᱾ मजा आया। ᱱᱚᱜᱼᱚ ᱱᱤᱝᱠᱟ ᱦᱩᱭᱩᱜ ᱠᱟᱱᱟ ᱜᱤᱨᱤᱰᱤ ᱡᱮᱞᱟ ᱨᱮᱫᱚ᱾ ᱟᱨ ᱪᱮᱫ ᱤᱧ ᱞᱟᱹᱭ ᱟᱯᱮᱭᱟ, ᱟᱹᱰᱤ ᱨᱮᱸᱜᱮᱡ ᱦᱮᱱᱟᱜ ᱞᱮᱭᱟ ᱟᱞᱮ ᱥᱮᱫ ᱫᱤᱥᱚᱢ ᱫᱚ᱾ ᱦᱩᱲᱩ ᱠᱚᱛᱮ ᱦᱚᱸᱞᱮ ᱨᱮᱸᱜᱮᱡ ᱜᱮᱭᱟ, ᱪᱟᱣᱞᱮ ᱠᱚᱛᱮ ᱦᱚᱸ ᱨᱮᱸᱜᱮᱡ ᱜᱮ᱾ ᱟᱨ ᱵᱟᱝ ᱫᱚ ᱯᱟᱭᱤᱯ ᱨᱮᱭᱟᱜ ᱵᱮᱵᱚᱥᱛᱷᱟ ᱞᱟᱜᱟᱣ ᱠᱟᱱᱟ, ᱵᱟᱝ ᱫᱚ ᱪᱮᱫ ᱥᱤᱸᱪᱟᱭ ᱵᱟᱞᱟ ᱫᱚ ᱪᱮᱫ ᱦᱚᱸ ᱵᱟᱹᱱᱩᱜᱼᱟ᱾ तरीका है भीख मांगने। ᱚᱱᱟᱛᱮ ᱦᱩᱲᱩ ᱠᱚ ᱵᱮᱥ ᱛᱮ ᱵᱟᱝ ᱦᱩᱭᱩᱜ ᱠᱟᱱᱟ᱾ ᱫᱟᱜ ᱠᱚ ᱟᱠᱟᱞᱚᱜ ᱠᱟᱱᱛᱮ, ᱫᱟᱜ ᱟᱠᱟᱞᱚᱜ ᱠᱟᱱᱟ ᱥᱮ ᱵᱟᱝ, ᱛᱚᱵᱮ ᱫᱚ ᱫᱟᱜ ᱨᱮᱭᱟᱜ ᱥᱩᱵᱤᱫᱷᱟ ᱦᱚᱸ ᱵᱟᱹᱱᱩᱜᱼᱟ, ᱡᱚᱞ ᱥᱚᱝᱨᱚᱠᱷᱚᱱ ᱚᱱᱟ ᱦᱚᱸ ᱵᱟᱹᱱᱩᱜᱼᱟ, ᱯᱟᱭᱤᱯ ᱦᱚᱸ ᱵᱟᱹᱱᱩᱜᱼᱟ᱾ ᱛᱟᱞᱟᱵ ᱢᱟ ᱫᱩᱨ ᱠᱤ ᱵᱟᱛ, ᱯᱷᱟᱱᱰ ᱠᱚ ᱦᱤᱡᱩᱜᱼᱟ ᱛᱟᱞᱟᱵ ᱨᱮ, ᱦᱚᱲ ᱪᱮᱫ ᱠᱚ ᱞᱟᱜᱟᱜᱼᱟ, ᱡᱮᱥᱤᱵᱤ ᱞᱟᱜᱟᱜᱼᱟ, ᱡᱮᱥᱤᱵᱤ ᱛᱮ ᱯᱮᱨᱮᱡ ᱪᱟᱵᱟᱜᱼᱟ᱾ ᱟᱨ ᱚᱱᱟ ᱨᱮᱦᱚᱸ ᱢᱩᱠᱷᱤᱭᱟᱹ ᱥᱚᱨᱯᱚᱧᱪ, ᱣᱟᱨᱰ ᱥᱚᱫᱚᱥᱥᱚ ᱥᱮ ᱟᱭᱢᱟ ᱞᱮᱠᱟᱱ ᱠᱚᱜᱮ ᱠᱚ ᱡᱚᱢ ᱞᱟᱹᱜᱤᱫ ᱠᱚ ᱞᱟᱦᱟ ᱛᱟᱭᱚᱢ ᱵᱟᱲᱟᱜᱼᱟ᱾ ᱟᱨ ᱪᱮᱫ ᱞᱟᱹᱭ ᱯᱮ, ᱛᱮᱦᱮᱧ ᱫᱚ ᱰᱟᱹᱵᱽᱨᱟᱹᱜ ᱤᱧ ᱦᱮᱡ ᱠᱟᱱᱟ, ᱢᱩᱰ ᱠᱷᱟᱨᱟᱯ ᱜᱮ ᱛᱤᱧ᱾ ᱟᱨ ᱤᱧ ᱫᱚ, ᱟᱞᱮ ᱰᱟᱹᱵᱽᱨᱟᱹᱜ ᱞᱮ ᱪᱟᱞᱟᱜ ᱠᱟᱱᱟ ᱛᱮᱦᱮᱧ ᱫᱚ᱾ ᱡᱚᱦᱟᱨ ᱜᱮ ᱡᱚᱛᱚ ᱠᱚ᱾ ᱱᱩᱭ ᱫᱚ ᱠᱟᱱᱟᱭ ᱢᱚᱝᱜᱚᱞ ᱫᱟ, ᱧᱮᱞ ᱫᱟᱲᱮᱭᱟᱯᱮ᱾ ᱡᱚᱦᱟᱨ ᱡᱚᱛᱚ ᱠᱚ, ᱡᱚᱦᱟᱨ, ᱡᱚᱦᱟᱨ᱾ ᱥᱮᱛᱟ ᱢᱤᱫᱴᱮᱡ ᱟᱹᱥᱩᱞ ᱠᱟᱫᱮᱭᱟ, ᱩᱱᱤ ᱦᱚᱸ ᱤᱫᱤ ᱛᱚᱨᱟᱭᱮ ᱠᱟᱱᱟ, ᱰᱟᱹᱵᱽᱨᱟᱹᱜ ᱠᱟᱱᱟ᱾ ᱩᱱᱤ ᱱᱚᱛᱮ ᱫᱟᱹᱲ ᱵᱟᱲᱟᱭ ᱠᱟᱱᱟ᱾ ᱤᱧ ᱪᱟᱞᱟᱜ ᱠᱟᱹᱱᱟᱹᱧ᱾ ᱠᱟᱹᱴᱤᱡ ᱜᱮᱭᱟ, ᱴᱤᱯᱩ ᱠᱟᱱ ᱛᱟᱭᱟ ᱧᱩᱛᱩᱢ, ᱴᱤᱯᱩ᱾ ᱚᱠᱟᱨᱮ ᱟᱨ ᱦᱟᱞᱟᱝ ᱮ ᱞᱟᱜᱟᱣ ᱞᱟᱹᱜᱤᱫ ᱯᱟᱥᱮᱡ ᱜᱟᱰᱷᱟᱜ ᱯᱟᱥᱮᱡ᱾ हम मालूम है तेरे बाप को मत ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱤᱧ ᱯᱟᱥᱮᱡ ᱢᱤᱫᱴᱮᱡ ᱞᱟᱭᱤᱠ ᱛᱚ ᱞᱟᱭᱤᱠ ᱛᱟᱵᱚᱱ ᱯᱮ, ᱞᱟᱭᱤᱠ ᱨᱮ ᱟᱞᱚᱯᱮ ᱠᱚᱧᱡᱩᱥᱤ ᱛᱟᱵᱚᱱᱟ᱾ ᱟᱨ ᱥᱟᱵᱥᱠᱨᱟᱭᱤᱵ ᱛᱟᱵᱚᱱ ᱯᱮ, ᱢᱤᱫᱴᱮᱡ ᱥᱟᱵᱥᱠᱨᱟᱭᱤᱵ ᱦᱚᱸ ᱟᱭᱢᱟ ᱥᱟᱵᱥᱠᱨᱟᱭᱤᱵ ᱦᱩᱭᱩᱜ ᱛᱟᱵᱚᱱᱟ ᱜᱟᱛᱮ ᱠᱚ, ᱟᱞᱚᱯᱮ ᱦᱤᱲᱤᱧ ᱛᱟᱵᱚᱱᱟ᱾ ᱱᱚᱣᱟ ᱵᱷᱤᱰᱤᱭᱳ ᱥᱩᱨᱩ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱪᱮᱫᱟᱜ ᱡᱮ ᱟᱞᱮ ᱥᱮᱱᱟᱜ ᱱᱚᱜᱼᱚ ᱱᱚᱛᱮ ᱦᱮᱱᱟᱜᱼᱟ ᱱᱚᱜᱼᱚ ᱱᱚᱝᱠᱟ ᱥᱚᱰᱚᱜ ᱠᱚ ᱜᱟᱰᱞᱟᱜ ᱠᱚ᱾ ᱟᱨ ᱞᱟᱦᱟ ᱥᱮᱫ ᱢᱟᱧ ᱞᱟᱹᱭ ᱠᱮᱫ ᱯᱮ ᱚᱱᱟ ᱠᱚ ᱚᱲᱟᱜ ᱠᱚᱦᱚᱸ ᱪᱮᱫ ᱞᱮᱠᱟ ᱦᱮᱱᱟᱜ ᱛᱟᱞᱮᱭᱟ, ᱠᱷᱟᱯᱨᱟ ᱚᱲᱟᱜ ᱠᱚ᱾ ᱟᱨ ᱟᱞᱮ ᱫᱚ ᱟᱹᱰᱤ ᱱᱟᱦᱟᱪᱟᱨ, ᱢᱟᱱᱮ ᱨᱮᱸᱜᱮᱡ ᱜᱮᱭᱟᱞᱮ᱾ ᱟᱞᱮ ᱥᱮᱫ ᱦᱩᱲᱩ ᱠᱚᱞᱮ ᱪᱟᱥ ᱨᱮᱦᱚᱸ ᱱᱮᱥ ᱫᱚ ᱟᱠᱟᱞ ᱠᱮᱫᱟ, ᱠᱟᱞᱚᱢ ᱫᱚ ᱥᱟᱶᱟᱭᱟ ᱢᱮᱱ ᱫᱟᱠᱚ ᱡᱚᱛᱚ ᱦᱚᱲ᱾ ᱪᱤᱠᱟᱹᱭᱟᱢ ᱮᱱᱛᱮ? ᱚᱠᱟ ᱥᱮᱫ ᱵᱚᱱ ᱪᱟᱞᱟᱜᱼᱟ? ᱱᱚᱝᱠᱟ ᱛᱮ ᱥᱮ ᱦᱟᱱᱠᱟ ᱛᱮ? ᱱᱚᱝᱠᱟ ᱛᱮᱵᱚᱱ ᱪᱟᱞᱟᱜᱼᱟ ᱥᱮ ᱵᱟᱝ? ᱠᱟᱹᱯᱷᱤ ᱢᱚᱡᱽ ᱧᱚᱜ ᱵᱩᱡᱷᱟᱹᱣ᱾ ᱱᱚᱜᱼᱚᱭ ᱱᱚᱛᱮ ᱜᱮ ᱱᱟᱥᱮᱭᱟᱜ ᱫᱟᱨᱮ ᱦᱮᱱᱟᱜᱼᱟ ᱱᱚᱣᱟ ᱥᱚᱰᱚᱜ ᱥᱮᱫ, ᱞᱮᱠᱤᱱ ᱱᱚᱛᱮ ᱦᱚᱸ ᱵᱤᱨ ᱢᱟ ᱨᱚᱦᱚᱭ ᱢᱟ ᱦᱩᱭ ᱞᱮᱱ ᱜᱮ, ᱞᱮᱠᱤᱱ ᱟᱛᱳ ᱦᱚᱲ ᱪᱮᱫ ᱮᱢ ᱢᱮᱛᱟ ᱠᱚᱣᱟ, ᱢᱟᱨᱟᱝ ᱟᱛᱳ ᱠᱟᱱ ᱛᱟᱞᱮᱭᱟ ᱠᱷᱮᱞᱟᱰᱤ, ᱠᱟᱹᱨᱩᱰᱤ ᱟᱨ ᱵᱳᱭᱱᱟᱛᱷᱯᱩᱨ᱾ ᱱᱚᱣᱟ ᱠᱚᱫᱚ ᱯᱟᱥᱮᱡ ᱯᱮ ᱟᱸᱡᱚᱢ ᱠᱟᱫᱟᱢ, ᱵᱳᱭᱱᱟᱛᱷᱯᱩᱨ, ᱠᱟᱹᱨᱩᱰᱤ, ᱠᱷᱮᱞᱣᱟᱰᱤ, ᱰᱤᱥᱴᱨᱤᱠᱴ ᱛᱟᱞᱮ ᱫᱚ ᱜᱤᱨᱤᱰᱤ᱾ हम मालूम है तेरे बाप को मत सिखा। ᱟᱞᱮ ᱥᱮᱫ ᱫᱚ ᱱᱚᱛᱮ ᱫᱚ ᱮᱠᱮᱱ ᱰᱤ ᱰᱤ ᱞᱮ ᱯᱟᱲᱟᱜ ᱠᱟᱱᱟ᱾ ᱟᱨ ᱯᱚᱧᱪᱟᱭᱮᱛ ᱛᱟᱞᱮ ᱡᱟᱹᱨᱩᱣᱟᱹᱰᱤ᱾ ᱯᱟᱥᱮᱡ ᱤᱧ ᱠᱚᱢᱮᱰᱤ ᱵᱷᱤᱰᱤᱭᱳ ᱵᱟᱹᱧ ᱵᱮᱱᱟᱣ ᱠᱟᱫᱟ ᱟᱭᱢᱟ ᱫᱤᱱ ᱠᱷᱚᱡ, ᱟᱨ ᱵᱞᱚᱜ ᱵᱷᱤᱰᱤᱭᱳ ᱦᱚᱸ ᱵᱟᱹᱧ ᱵᱮᱱᱟᱣ ᱠᱟᱫᱟ, ᱵᱷᱤᱰᱤᱭᱳ ᱦᱚᱸ ᱵᱟᱹᱧ ᱵᱮᱱᱟᱣ ᱠᱟᱫᱟ᱾ ᱥᱚᱨᱴ ᱵᱷᱤᱰᱤᱭᱳ ᱠᱟᱯᱷᱤᱧ ᱟᱲᱟᱜ ᱮᱫ ᱠᱟᱱ ᱜᱮᱭᱟ, ᱞᱮᱠᱤᱱ ᱥᱟᱯᱳᱨᱴ ᱮᱢᱚᱜ ᱛᱟᱵᱚᱱ ᱯᱮ᱾ ᱛᱚ ᱜᱟᱛᱮ ᱠᱚ, ᱱᱚᱣᱟ ᱟᱞᱮ ᱞᱮ ᱦᱮᱡ ᱠᱟᱱ ᱱᱤᱛᱚᱜ ᱫᱚ ᱱᱚᱛᱮ ᱢᱩᱨᱩᱫ ᱵᱟᱫᱲᱟ ᱦᱮᱱᱟᱜᱼᱟ, ᱯᱤᱴᱩᱣᱟᱹ ᱠᱚᱪᱟ ᱥᱮᱫ, ᱯᱤᱴᱩᱣᱟᱹ ᱠᱚᱪᱟ ᱠᱟᱱ ᱛᱟᱞᱮᱭᱟ ᱱᱚᱣᱟ ᱫᱚ᱾ ᱢᱮᱱᱟᱠᱚ ᱯᱤᱴᱩᱣᱟᱹ ᱠᱚᱪᱟ ᱫᱚ ᱥᱩᱱᱥᱩᱱᱤᱭᱟᱹ ᱯᱤᱴᱩᱣᱟᱹ ᱠᱚᱪᱟ, ᱱᱚᱣᱟ ᱫᱚ ᱮᱠᱮᱱ ᱜᱷᱟᱥ ᱨᱮᱭᱟᱜ ᱧᱩᱛᱩᱢ ᱠᱟᱱᱟ, ᱱᱚᱣᱟ ᱫᱚ ᱯᱤᱴᱩᱣᱟᱹ ᱠᱚᱪᱟ ᱦᱩᱭᱱᱟ᱾ ᱱᱚᱛᱮ ᱫᱚ ᱢᱩᱨᱩᱫ ᱵᱟᱫᱲᱟ ᱦᱮᱱᱟᱜᱼᱟ᱾ ᱢᱩᱨᱩᱫ ᱵᱟᱫᱲᱟ ᱦᱮᱱᱟᱜᱼᱟ ᱛᱷᱚᱲᱟ ᱜᱟᱱ᱾ ᱟᱨᱦᱚᱸ ᱱᱚᱛᱮ ᱫᱚ ᱱᱚᱜᱼᱚ ᱱᱚᱣᱟ ᱫᱚ ᱤᱭᱟᱹ ᱪᱮᱫ ᱟᱛ ᱠᱚ ᱢᱮᱛᱟᱜᱼᱟ? अरे, कहना क्या चाहते हो? ᱜᱟᱹᱨᱩᱲ ᱵᱮᱰᱟ, ᱜᱟᱹᱨᱩᱲ ᱵᱮᱰᱟ ᱠᱟᱱᱟ᱾ ᱮᱠᱮᱱ ᱤᱱᱠᱟᱱ ᱟᱹᱡᱤᱵ ᱟᱹᱡᱤᱵ ᱧᱩᱛᱩᱢ ᱦᱮᱱᱟᱜ ᱛᱟᱞᱮᱭᱟ᱾ ᱜᱟᱹᱨᱩᱲ ᱵᱮᱰᱟ, ᱯᱤᱴᱩᱣᱟᱹ ᱠᱚᱪᱟ᱾ ᱟᱨ ᱦᱟᱱᱟ ᱥᱟ ᱨᱮ ᱦᱮᱱᱟᱜᱼᱟ, ᱟᱛᱳ ᱦᱟᱱᱟ ᱥᱟ ᱫᱚ ᱪᱟᱹᱭᱞᱤ ᱴᱟᱺᱰᱤ᱾ ᱟᱛᱳ ᱛᱟᱞᱮ ᱴᱟᱺᱰᱤ, ᱴᱟᱺᱰᱤ ᱫᱤᱥᱚᱢ ᱥᱮᱫ ᱨᱮᱱ ᱦᱚᱲ ᱠᱟᱱᱟᱞᱮ᱾ ᱟᱨ ᱱᱚᱣᱟ ᱵᱟᱡᱟᱨ, ᱚᱱᱟ ᱰᱟᱠ ᱵᱟᱝᱞᱟ ᱯᱮ ᱵᱟᱲᱟᱭ ᱠᱟᱜ ᱠᱷᱟᱱ ᱥᱮ ᱵᱟᱯᱮ ᱵᱟᱲᱟᱭ ᱠᱟᱜ ᱨᱮᱦᱚᱸ, ᱵᱚᱞᱮ ᱰᱟᱠ ᱵᱟᱝᱞᱟ ᱠᱷᱟᱱ ᱦᱟᱱᱛᱮ ᱫᱚ ᱮᱠᱮᱱ ᱵᱤᱨ ᱜᱮ ᱦᱮᱱᱟᱜᱼᱟ, ᱦᱟᱯᱛᱟ ᱵᱤᱨ, ᱦᱟᱯᱛᱟ ᱵᱤᱨ ᱠᱚ ᱢᱮᱛᱟᱜᱼᱟ᱾ ᱦᱟᱯᱛᱟ ᱫᱤᱱᱮᱢ ᱫᱟᱬᱟᱭ ᱨᱮᱦᱚᱸ ᱵᱟᱝ ᱪᱟᱵᱟᱭᱟ, ᱵᱟᱢ ᱯᱩᱨᱟᱹᱣᱟ, ᱢᱟᱹᱦᱱᱟᱹ ᱫᱤᱱ ᱞᱟᱜᱟᱣ ᱩᱛᱟᱹᱨᱚᱜᱼᱟ᱾ ᱛᱚ ᱢᱟᱹᱦᱱᱟᱹ ᱫᱤᱱ ᱠᱷᱚᱱ ᱯᱮ ᱵᱟᱹᱲᱛᱤᱜᱼᱟ, ᱤᱱᱟᱹᱜ ᱞᱟᱢᱵᱟ ᱵᱤᱨ ᱦᱮᱱᱟᱜᱼᱟ᱾ ᱛᱚ ᱜᱟᱛᱮ ᱠᱚ, ᱟᱞᱚᱯᱮ ᱦᱤᱲᱤᱧ ᱛᱟᱵᱚᱱᱟ, ᱥᱟᱯᱳᱨᱴ ᱮᱢᱚᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱯᱟᱥᱮᱡ ᱫᱚ ᱟᱭᱢᱟ ᱫᱤᱱ ᱠᱷᱚᱱ ᱵᱞᱚᱜ ᱵᱟᱹᱧ ᱵᱮᱱᱟᱣ ᱠᱟᱫᱟ᱾ ᱛᱤᱦᱤᱧ ᱫᱚᱞᱮ ᱦᱮᱞᱟᱜ ᱠᱟᱱᱟ ᱦᱟᱱᱛᱮ ᱰᱟᱹᱵᱽᱨᱟᱹᱜ ᱥᱮᱫ ᱜᱟᱰᱟ ᱛᱮ᱾ ᱱᱚᱣᱟ ᱫᱚ ᱠᱟᱹᱴᱤᱡ ᱢᱟᱨᱟᱝ ᱜᱟᱰᱟ ᱦᱮᱱᱟᱜ ᱛᱟᱞᱮᱭᱟ᱾ ᱟᱞᱮ ᱫᱚ ᱵᱟᱹᱭᱦᱟᱹᱲ ᱞᱮ ᱛᱤᱭᱳᱜ ᱴᱷᱤᱠ ᱫᱟ ᱦᱟᱸᱜ ᱱᱤᱛᱚᱜ ᱫᱚ᱾ ᱟᱨ ᱵᱟᱹᱭᱦᱟᱹᱲ ᱦᱚᱸᱯᱮ ᱧᱮᱞ ᱫᱟᱲᱮᱭᱟᱜᱼᱟ ᱯᱟᱥᱮᱡ, ᱟᱭᱢᱟ ᱡᱷᱟᱹᱞ ᱨᱮ ᱦᱮᱱᱟᱜᱼᱟ᱾ ᱚᱱᱛᱮ ᱠᱷᱮᱛ ᱠᱚ ᱦᱮᱱᱟᱜᱼᱟ, ᱵᱟᱹᱭᱦᱟᱹᱲ ᱠᱚ᱾ ᱦᱟᱱᱮ ᱦᱟᱱᱛᱮ ᱵᱟᱨᱭᱟ ᱯᱮᱭᱟ ᱫᱟᱨᱮ ᱧᱮᱞᱚᱜ ᱠᱟᱱᱟ ᱯᱷᱟᱸᱠᱟ ᱯᱷᱟᱸᱠᱟ, ᱚᱱᱟ ᱫᱚ ᱠᱟᱱᱟ ᱤᱭᱟᱹ ᱫᱟᱨᱮ, ᱪᱮᱫ ᱠᱚ ᱢᱮᱛᱟᱜᱼᱟ, ᱥᱟᱨᱡᱚᱢ ᱫᱟᱨᱮ, ᱚᱢᱵᱮ ᱵᱤᱨ᱾ ᱰᱟᱝᱨᱟᱣᱟᱜ ᱧᱩᱛᱩᱢ ᱦᱚᱸᱠᱚ ᱢᱮᱱ ᱠᱟᱫᱟ ᱚᱢᱵᱮ ᱵᱤᱨ᱾ जोर जोर से बोल के लोगों को स्कीमें बता। ᱟᱨ ᱦᱟᱱᱛᱮ ᱫᱚᱠᱚ ᱢᱮᱛᱟᱜᱼᱟ ᱨᱟᱠᱷᱟ᱾ ᱟᱛᱳ ᱧᱩᱛᱩᱢ ᱦᱚᱸᱧ ᱟᱸᱡᱚᱢ ᱵᱟᱲᱟ ᱠᱟᱫᱟ ᱨᱟᱠᱷᱟᱴᱟᱲ, ᱞᱮᱠᱤᱱ ᱦᱟᱱᱟ ᱫᱚ ᱨᱟᱠᱷᱟ ᱵᱤᱨ ᱞᱮ ᱢᱮᱛᱟᱜᱼᱟ᱾ ᱥᱟᱵ ᱥᱟᱵ ᱛᱮᱧ ᱛᱷᱟᱠᱟ ᱪᱟᱵᱟᱭᱮᱱᱟ ᱢᱳᱵᱟᱭᱤᱞ᱾ ᱪᱮᱫ ᱟᱫᱚᱧ ᱢᱮᱱᱟ? ᱵᱟᱝ ᱫᱩᱧ ᱞᱟᱹᱭᱟᱢ ᱠᱟᱱ ᱪᱚ, ᱦᱚᱞᱟ ᱱᱚ ᱨᱤᱪᱟᱨᱡᱽ ᱠᱷᱟᱛᱟᱢ ᱠᱟᱱ ᱛᱤᱧᱟᱹ᱾ ᱛᱚ ᱜᱟᱛᱮ ᱠᱚ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱞᱟᱦᱟ ᱥᱮᱫ ᱪᱮᱫ ᱵᱷᱤᱰᱤᱭᱳᱧ ᱵᱮᱱᱟᱣᱟ ᱩᱫᱩᱜ ᱯᱮ᱾ ᱢᱤᱫᱴᱮᱡ ᱤᱱᱠᱟᱹᱜᱮ ᱠᱚᱢᱮᱱᱴ ᱨᱮ ᱢᱮᱛᱟ ᱫᱤᱧ ᱛᱟᱦᱮᱱ, ᱵᱚᱞᱮ ᱟᱯᱮᱭᱟᱜ ᱫᱤᱥᱚᱢ ᱫᱚ ᱪᱮᱫ ᱞᱮᱠᱟ ᱢᱮᱱᱟᱜ ᱠᱟᱫᱟ? ᱟᱨ ᱚᱱᱮ ᱚᱱᱟ ᱛᱮ ᱟᱞᱮ ᱫᱤᱥᱚᱢ ᱨᱮᱭᱟᱜ ᱢᱤᱫᱴᱮᱡ ᱵᱷᱤᱰᱤᱭᱳᱧ ᱵᱮᱱᱟᱣᱮᱫ ᱠᱟᱱᱟ, ᱡᱟᱦᱟᱸ ᱞᱮᱠᱟ ᱜᱮ ᱰᱟᱹᱵᱽᱨᱟᱹᱜ ᱠᱟᱱᱟ, ᱰᱟᱹᱵᱽᱨᱟᱹᱜ ᱞᱮ ᱪᱟᱞᱟᱜ ᱞᱟᱹᱜᱤᱫ ᱚᱱᱟᱛᱮ᱾ ᱛᱚ ᱮᱸᱰᱮᱠᱷᱟᱱ ᱵᱷᱤᱰᱤᱭᱳ ᱟᱨ ᱱᱤᱛᱚᱜ ᱫᱚ ᱵᱟᱹᱭᱦᱟᱹᱲ ᱨᱮᱞᱮ ᱦᱮᱡ ᱠᱟᱱᱟ᱾ ᱱᱚᱣᱟ ᱱᱚᱜᱼᱚ ᱱᱚᱝᱠᱟᱛᱮ ᱵᱟᱹᱭᱦᱟᱹᱲ ᱛᱟᱞᱮ, ᱵᱟᱹᱭᱦᱟᱹᱲ ᱛᱟᱞᱮ ᱟᱹᱰᱤ ᱠᱟᱹᱴᱤᱡ ᱜᱮ᱾ ᱚᱱᱠᱟᱛᱮ ᱠᱷᱮᱛ ᱛᱟᱞᱮ, ᱦᱳᱲᱳ ᱦᱚᱸᱞᱮ ᱜᱮᱫ ᱠᱮᱫᱟ, ᱦᱳᱲᱳ ᱞᱮ ᱫᱟᱞ ᱠᱮᱫᱟ᱾ ᱟᱨ ᱪᱮᱫ ᱤᱧ ᱞᱟᱹᱭ ᱟᱯᱮᱭᱟ, ᱱᱮᱥ ᱫᱚᱭ ᱟᱠᱟᱞ ᱞᱮᱫᱟ ᱪᱟᱞᱟᱣᱮᱱ ᱥᱟᱞ ᱫᱚ᱾ ᱟᱨᱦᱚᱸ ᱪᱤᱠᱟᱹᱭᱮᱱᱟ, 12 ᱢᱟᱥᱮ ᱫᱟᱜ ᱮᱫ ᱠᱟᱱ ᱱᱤᱛᱚᱜ ᱢᱟ᱾ ᱦᱟᱯᱛᱟ ᱦᱟᱯᱛᱟ ᱞᱟᱦᱟ ᱨᱮ ᱫᱟᱜ ᱮᱫᱟ, ᱵᱚᱞᱮ ᱦᱟᱯᱛᱟ ᱨᱮ ᱵᱟᱨ ᱫᱷᱚᱢ ᱥᱮ ᱢᱤᱫ ᱫᱷᱚᱢ ᱫᱚᱭ ᱫᱟᱜ ᱮᱫ ᱠᱟᱱ ᱜᱮᱭᱟ᱾ ᱢᱳᱥᱚᱢ ᱜᱟᱲᱵᱟᱲ ᱜᱮᱭᱟ, ᱦᱩᱭ ᱫᱟᱲᱮᱭᱟᱜᱼᱟ ᱟᱨᱦᱚᱸ ᱯᱟᱥᱮᱡ ᱱᱮᱥ ᱮ ᱟᱠᱟᱞᱟ᱾ ᱤᱱᱠᱟᱹᱜᱮ ᱱᱚᱛᱮ ᱫᱚ᱾ ᱟᱹᱰᱤ ᱢᱩᱥᱠᱤᱞ ᱨᱮᱞᱮ ᱯᱟᱲᱟᱣ ᱠᱟᱱᱟ᱾ ᱛᱚ ᱜᱟᱛᱮ ᱠᱚ, ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱯᱮ ᱫᱤᱥᱚᱢ ᱪᱮᱫ ᱞᱮᱠᱟ ᱪᱟᱥ ᱠᱚ ᱞᱟᱜᱟᱣ ᱵᱟᱲᱟᱭᱮᱫᱟ ᱥᱮ ᱵᱟᱝ? ᱟᱞᱮ ᱫᱤᱥᱚᱢ ᱢᱟ ᱟᱹᱞᱩ ᱱᱟ, ᱟᱹᱞᱩ ᱵᱟᱝ ᱫᱚ ᱜᱩᱦᱩᱢ ᱪᱮᱫ ᱦᱚᱸ ᱪᱟᱥ ᱵᱟᱠᱚ ᱞᱟᱜᱟᱣᱟ᱾ ᱜᱟᱰᱟ ᱢᱮᱱᱟᱜ ᱜᱮᱭᱟ, ᱠᱷᱮᱛ ᱦᱮᱱᱟᱜ ᱜᱮᱭᱟ, ᱱᱚᱜᱼᱚ ᱱᱚᱝᱠᱟᱛᱮ, ᱱᱚᱜᱼᱚ ᱱᱚᱝᱠᱟᱛᱮ ᱠᱷᱮᱛ ᱦᱚᱸ ᱢᱮᱱᱟᱜ ᱜᱮᱭᱟ, ᱥᱩᱵᱤᱫᱷᱟ ᱢᱮᱱᱟᱜ ᱜᱮᱭᱟ, ᱞᱮᱠᱤᱱ ᱟᱹᱰᱤ ᱠᱚ ᱠᱷᱩᱲᱭᱟᱹ ᱜᱮᱭᱟ ᱟᱞᱮ ᱥᱮᱫ᱾ जोर जोर से बोल के लोगों को स्कीमें बता दे। ᱥᱟᱹᱨᱤ ᱠᱟᱛᱷᱟᱧ ᱢᱮᱱᱠᱷᱟᱱ ᱵᱟᱯᱮ ᱵᱟᱲᱟᱭ ᱫᱟᱲᱮᱭᱟᱜ ᱠᱟᱱᱟ ᱡᱮ ᱟᱯᱮ ᱥᱮᱫ ᱜᱟᱰᱟ ᱢᱮᱱᱟᱜᱼᱟ, ᱵᱤᱨ ᱢᱮᱱᱟᱜᱼᱟ, ᱵᱩᱨᱩ ᱢᱮᱱᱟᱜᱼᱟ᱾ ᱟᱞᱮ ᱥᱮᱫ ᱦᱚᱸ ᱚᱱᱠᱟ ᱜᱮ ᱟᱹᱰᱤ ᱡᱷᱟᱹᱞ ᱧᱚᱜ ᱛᱮᱜᱮ ᱦᱮᱱᱟᱜᱼᱟ, ᱵᱤᱨ ᱢᱮᱱᱟᱜᱼᱟ, ᱵᱩᱨᱩ ᱢᱮᱱᱟᱜᱼᱟ, ᱜᱟᱰᱟ ᱢᱮᱱᱟᱜᱼᱟ᱾ ᱜᱟᱰᱟ ᱞᱮ ᱦᱮᱡ ᱮᱱᱟ, ᱜᱟᱰᱟ ᱦᱚᱸ ᱛᱟᱞᱮ ᱟᱸᱡᱮᱫ ᱜᱮ᱾ ᱟᱹᱰᱤ ᱢᱩᱥᱠᱤᱞ ᱜᱮ, ᱰᱟᱹᱵᱽᱨᱟᱹᱜ ᱞᱟᱹᱜᱤᱫ ᱦᱚᱸ ᱟᱹᱰᱤ ᱠᱚᱥᱴᱚ ᱵᱩᱡᱷᱟᱹᱜᱼᱟ᱾ ᱱᱚᱜᱼᱚ ᱱᱤᱝᱠᱟᱹ ᱦᱮᱱᱟᱜ ᱛᱟᱞᱮᱭᱟ ᱟᱹᱛᱩ ᱫᱤᱥᱚᱢ᱾ ᱜᱟᱰᱟ ᱦᱚᱸ ᱛᱟᱞᱮ ᱨᱚᱦᱚᱲ ᱜᱮ, ᱠᱷᱟᱹᱞᱤ ᱱᱟᱞᱟ ᱱᱟᱞᱟ ᱛᱮ ᱟᱹᱛᱩᱜ ᱠᱟᱱᱟ ᱫᱟᱜ ᱫᱚ᱾